ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱥᱮ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱛᱮᱧ ᱦᱮᱡ ᱮᱱᱟ᱾ ᱟᱯᱮ ᱠᱚ ᱛᱟᱞᱟᱨᱤᱧ ᱟᱹᱜᱩ ᱟᱠᱟᱫᱮᱭᱟ ᱵᱤᱱᱛᱤ ᱜᱩᱨᱩ ᱞᱚᱵᱚ ᱢᱩᱨᱢᱩ ᱜᱚᱢᱠᱮ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱟᱦᱟᱜ ᱞᱟᱝ ᱨᱚᱯᱚᱲᱟ ᱱᱚᱜᱼᱚᱭ ᱫᱷᱚᱨᱚᱢ ᱢᱮᱱᱛᱮ ᱢᱤᱫᱴᱟᱝ ᱵᱚᱸᱜᱟ ᱢᱮᱱᱟᱭ ᱛᱟᱵᱚᱱᱟ, ᱦᱮᱸ ᱥᱮ ᱵᱟᱝ? ᱢᱮᱱᱟᱭ ᱛᱟᱵᱚᱱᱟ, ᱦᱮᱸ᱾ ᱟᱫᱚ ᱩᱱᱤ ᱫᱷᱚᱨᱚᱢ ᱜᱮ ᱵᱟᱝ ᱠᱷᱟᱱ ᱚᱠᱟ ᱞᱮᱠᱟ ᱠᱟᱛᱮ ᱠᱚ ᱥᱮᱵᱟᱭᱮ ᱠᱟᱱᱟ ᱥᱮ ᱚᱠᱚᱭ ᱠᱟᱱᱟᱭ, ᱚᱠᱟ ᱞᱮᱠᱟ, ᱚᱱᱟ ᱵᱟᱠᱷᱨᱟ ᱠᱟᱹᱴᱤᱡ ᱛᱷᱩᱛᱤ ᱛᱟᱞᱟᱝ ᱢᱮ ᱛᱮᱦᱮᱧ ᱫᱚ᱾ ᱟᱫᱚ ᱫᱤᱥᱚᱢ ᱨᱮ ᱧᱮᱞᱚᱜ ᱠᱟᱱᱟ, ᱱᱚᱣᱟ ᱫᱷᱚᱨᱚᱢ ᱪᱮᱛᱟᱱ ᱨᱮ ᱟᱭᱢᱟ ᱨᱚᱠᱚᱢ ᱫᱮᱵᱟ ᱥᱮᱵᱟ ᱨᱮᱱᱟᱜ ᱢᱟᱱᱮ ᱵᱟᱝ ᱢᱤᱫᱚᱜ ᱠᱟᱱᱟ ᱟᱨᱠᱤ᱾ ᱟᱫᱚ ᱚᱱᱠᱟᱱ ᱚᱠᱛᱚ ᱨᱮ ᱱᱚᱣᱟ ᱟᱞᱟᱝᱟᱜ ᱛᱷᱩᱛᱤ ᱜᱟᱞᱢᱟᱨᱟᱣ ᱦᱚᱸ ᱟᱹᱰᱤ ᱞᱟᱹᱠᱛᱤ ᱜᱤᱧ ᱢᱚᱱᱮᱭᱮᱫᱟ᱾ ᱦᱚᱭᱛᱳ ᱴᱷᱤᱠ ᱥᱮ ᱵᱟᱝ ᱴᱷᱤᱠᱟ, ᱚᱱᱟ ᱫᱚ ᱞᱟᱹᱭ ᱢᱩᱥᱠᱤᱞ ᱜᱮᱭᱟ᱾ ᱛᱚᱵᱮ ᱵᱟᱝ ᱞᱟᱹᱭ ᱞᱮᱠᱷᱟᱱ ᱛᱚ ᱵᱟᱝ ᱵᱤᱪᱟᱹᱨᱚᱜᱼᱟ ᱥᱮ᱾ ᱦᱳᱭ, ᱦᱳᱭ᱾ ᱟᱫᱚ ᱫᱤᱥᱚᱢ ᱦᱚᱲ ᱵᱤᱪᱟᱹᱨ ᱦᱚᱪᱚ ᱞᱟᱹᱜᱤᱫ ᱛᱮᱜᱮ ᱱᱚᱣᱟ ᱞᱟᱹᱭ ᱫᱚ ᱦᱩᱭᱩᱜ ᱞᱟᱹᱭ ᱫᱚ ᱦᱩᱭᱩᱜᱼᱟ᱾ ᱟᱵᱚ ᱵᱚᱱ ᱵᱟᱰᱟᱭᱟ ᱡᱮ ᱱᱚᱣᱟ ᱚᱣᱟᱝ ᱥᱮ ᱱᱚᱣᱟ ᱡᱤᱣᱤ ᱡᱟᱹᱛᱤ ᱥᱮ ᱱᱚᱣᱟ ᱫᱟᱨᱮ ᱱᱟᱹᱲᱤ ᱠᱚᱫᱚ ᱪᱟᱸᱫᱳ ᱵᱚᱸᱜᱟᱭ ᱥᱤᱨᱡᱟᱹᱣ ᱟᱠᱟᱫᱟ᱾ ᱚᱱᱟᱛᱮ ᱡᱟᱦᱟᱱᱟᱜ ᱨᱮᱜᱮ ᱵᱚᱱ ᱞᱟᱹᱭᱟ, "ᱦᱟᱭ ᱪᱟᱸᱫᱳ, ᱱᱚᱝᱠᱟ ᱫᱩᱠᱮᱢ ᱮᱢᱟᱫᱤᱧᱟ ᱥᱮ ᱱᱚᱝᱠᱟ ᱠᱤᱫᱤᱧᱟᱢ", ᱡᱟᱦᱟᱱᱟᱜ ᱜᱮ ᱟᱵᱚ ᱫᱚ ᱢᱩᱪᱟᱹᱫ ᱵᱮᱲᱟ ᱨᱮ ᱪᱟᱸᱫᱳ ᱵᱚᱸᱜᱟ ᱜᱮᱵᱚᱱ ᱧᱩᱢᱮ ᱜᱮᱭᱟ᱾ ᱧᱩᱢᱮᱭᱟᱵᱚᱱ, ᱥᱮᱵᱚᱱ ᱫᱳᱥ ᱦᱚᱸᱵᱚᱱ ᱫᱳᱥᱮᱭᱟ ᱡᱮ ᱩᱱᱤ ᱫᱟᱨᱟᱭ ᱛᱮᱜᱮ ᱱᱚᱣᱟ ᱦᱩᱭᱱᱟ ᱡᱚᱛᱚ᱾ ᱦᱩᱭᱱᱟ ᱡᱚᱛᱚ᱾ ᱛᱟᱦᱞᱮ ᱩᱱᱤ ᱪᱟᱸᱫᱳ ᱵᱚᱸᱜᱟ ᱟᱵᱚ ᱫᱚ ᱠᱤᱱᱛᱩ ᱵᱟᱵᱚᱱ ᱥᱮᱵᱟᱭᱮ ᱠᱟᱱᱟ᱾ ᱩᱱᱤ ᱨᱮᱱ ᱫᱟᱲᱮ ᱦᱚᱸ ᱵᱟᱹᱱᱩᱜ ᱠᱚᱣᱟ, ᱩᱱᱤᱭᱟᱜ ᱠᱷᱚᱲ ᱦᱚᱸ ᱵᱟᱹᱱᱩᱜᱼᱟ᱾ ᱩᱱᱤ ᱫᱚ ᱚᱱᱮ ᱵᱚᱱ ᱧᱩᱛᱩᱢᱮᱭᱟ, ᱚᱱᱟ ᱧᱩᱛᱩᱢ ᱜᱮ᱾ ᱟᱪᱪᱷᱟ᱾ ᱛᱚ ᱢᱮᱱᱠᱷᱟᱱ ᱩᱱᱤ ᱟᱡ ᱡᱟᱦᱟᱸ ᱵᱚᱸᱜᱟ ᱵᱩᱨᱩᱭ ᱥᱤᱨᱡᱟᱹᱣ ᱟᱠᱟᱫ ᱠᱚᱣᱟ, ᱩᱱᱠᱩ ᱵᱚᱸᱜᱟ ᱫᱚ ᱟᱵᱚ ᱴᱷᱮᱱ ᱠᱚ ᱦᱤᱡᱩᱜᱼᱟ᱾ ᱟᱵᱚ ᱴᱷᱮᱱ ᱠᱚ ᱦᱤᱡᱩᱜᱼᱟ᱾ ᱟᱨ ᱟᱵᱚ ᱩᱱᱠᱩ ᱴᱷᱮᱱ ᱵᱚᱱ ᱥᱮᱵᱟ ᱵᱚᱱ ᱮᱢ ᱮᱫᱟ᱾ ᱚᱱᱟ ᱥᱮᱵᱟ ᱫᱚ ᱠᱤᱱᱛᱩ ᱦᱟᱸᱰᱮ ᱪᱟᱸᱫᱳ ᱵᱚᱸᱜᱟ ᱴᱷᱮᱱ ᱜᱮ ᱥᱮᱴᱮᱨ ᱫᱚ ᱥᱮᱴᱮᱨᱚᱜ ᱠᱟᱱᱟ᱾ ᱟᱪᱪᱷᱟ᱾ ᱟᱫᱚ ᱢᱤᱢᱤᱫᱴᱟᱝ ᱜᱟᱹᱠᱷᱩᱲᱤᱭᱟᱹ ᱜᱩᱨᱩ ᱠᱚᱣᱟᱜ ᱯᱚᱛᱚᱵ ᱨᱮ ᱚᱞ ᱟᱠᱟᱱᱟ ᱡᱮ ᱪᱟᱸᱫᱳ ᱵᱚᱸᱜᱟ ᱡᱟᱦᱟᱸ ᱯᱳᱭᱞᱳ ᱵᱚᱸᱜᱟ ᱵᱩᱨᱩᱭ ᱥᱤᱨᱡᱟᱹᱣ ᱞᱮᱫ ᱠᱚᱣᱟ, ᱩᱱᱠᱩ ᱫᱚ ᱯᱮᱭᱟ᱾ ᱢᱤᱫᱴᱟᱝ ᱫᱚ ᱡᱟᱦᱮᱨ ᱮᱨᱟ, ᱢᱤᱫᱴᱟᱝ ᱫᱚ ᱫᱷᱚᱨᱚᱢ, ᱟᱨ ᱢᱤᱫᱴᱟᱝ ᱫᱚ ᱞᱤᱴᱟᱹ᱾ ᱟᱫᱚ ᱱᱩᱠᱩ ᱫᱚ ᱦᱟᱸᱜ ᱟᱹᱰᱤ ᱚᱠᱛᱚ ᱨᱮ ᱵᱚᱭᱦᱟ ᱢᱮᱱᱛᱮ ᱦᱚᱸᱠᱚ ᱢᱮᱛᱟ ᱠᱚ ᱠᱟᱱ ᱜᱮᱭᱟ᱾ ᱵᱚᱭᱦᱟ ᱢᱮᱱᱛᱮ᱾ ᱵᱚᱭᱦᱟ ᱢᱮᱱᱛᱮ᱾ ᱪᱮᱫᱟᱜ ᱠᱚ ᱢᱮᱛᱟ ᱠᱚ ᱠᱟᱱᱟ ᱵᱚᱭᱦᱟ? ᱵᱟᱝᱟ ᱴᱷᱟᱹᱠᱩᱨ ᱟᱨ ᱴᱷᱟᱹᱠᱨᱟᱹᱱ ᱨᱮᱱ, ᱪᱟᱸᱫᱳ ᱵᱚᱸᱜᱟ ᱜᱮ ᱦᱟᱸᱜ ᱵᱟᱨᱭᱟ ᱫᱟᱲᱮ, ᱵᱟᱨᱭᱟ ᱧᱩᱛᱩᱢ᱾ ᱟᱪᱪᱷᱟ᱾ ᱪᱟᱸᱫᱳ ᱵᱚᱸᱜᱟ ᱢᱟ ᱢᱤᱫᱴᱟᱝ ᱜᱮᱭᱟᱭ᱾ ᱢᱮᱱᱠᱷᱟᱱ ᱡᱚᱠᱷᱚᱱ ᱜᱮ ᱥᱤᱨᱡᱚᱱ ᱨᱮᱱᱟᱜ ᱠᱟᱛᱷᱟ ᱨᱚᱲᱚᱜᱼᱟ, ᱩᱱ ᱫᱚ ᱵᱟᱨᱭᱟ ᱫᱟᱲᱮ ᱪᱷᱟᱲᱟ ᱛᱚ ᱥᱤᱨᱡᱚᱱ ᱵᱟᱝ ᱦᱩᱭᱩᱜᱼᱟ᱾ ᱦᱳᱭ᱾ ᱚᱱᱟᱛᱮ ᱟᱭᱳ ᱫᱟᱲᱮ ᱟᱨ ᱵᱟᱵᱟ ᱫᱟᱲᱮ, ᱴᱷᱟᱹᱠᱨᱟᱹᱱ ᱟᱨ ᱴᱷᱟᱹᱠᱩᱨ᱾ ᱛᱟᱦᱞᱮ ᱩᱱᱠᱤᱱ ᱨᱮᱱ ᱯᱳᱭᱞᱳ ᱫᱚ ᱥᱤᱨᱡᱚᱱ ᱠᱟᱱᱟ ᱠᱚ ᱩᱱᱠᱩ ᱯᱮᱭᱟ ᱵᱚᱸᱜᱟ᱾ ᱟᱪᱪᱷᱟ᱾ ᱟᱫᱚ ᱩᱱᱠᱩ ᱯᱮᱭᱟ ᱵᱚᱸᱜᱟ ᱫᱚᱠᱚ ᱦᱩᱭᱩᱜ ᱠᱟᱱᱟ ᱩᱱᱠᱩ ᱡᱟᱦᱮᱨ ᱮᱨᱟ, ᱩᱱᱤ ᱫᱚ ᱢᱟᱨᱟᱝ ᱟᱭ, ᱛᱟᱞᱟᱨᱤᱡ ᱫᱚ ᱫᱷᱚᱨᱚᱢ, ᱟᱨ ᱦᱩᱰᱤᱧᱤᱡ ᱫᱚ ᱞᱤᱴᱟᱹ᱾ ᱡᱟᱦᱟᱸᱭ ᱞᱤᱴᱟᱹ ᱫᱚ ᱟᱵᱚ ᱫᱚ ᱦᱟᱸᱜ ᱢᱟᱨᱟᱝ ᱵᱩᱨᱩ ᱢᱮᱱᱛᱮ ᱫᱚᱵᱚ ᱥᱮᱵᱟᱭᱮ ᱠᱟᱱᱟ᱾ ᱟᱪᱪᱷᱟ᱾ ᱟᱫᱚ ᱛᱮᱦᱮᱧ ᱫᱚᱞᱟᱝ ᱛᱷᱩᱛᱤ ᱠᱟᱱᱟ ᱫᱷᱚᱨᱚᱢᱟᱜ ᱠᱟᱛᱷᱟ᱾ ᱟᱫᱚ ᱫᱷᱚᱨᱚᱢ ᱫᱚ ᱱᱟᱦᱟᱜ ᱱᱚᱝᱠᱟᱱᱤᱡ ᱢᱤᱫᱴᱟᱝ ᱵᱚᱸᱜᱟ ᱠᱟᱱᱟᱭ, ᱡᱟᱦᱟᱸᱭ ᱫᱚ ᱥᱚᱪᱚᱨᱟᱪᱚᱨ ᱥᱟᱫᱚᱢ ᱪᱟᱫᱚᱢ ᱛᱮ ᱢᱟᱹᱱᱢᱤ ᱴᱷᱮᱱ ᱵᱟᱭ ᱦᱤᱡᱩᱜᱼᱟ᱾ ᱵᱟᱭ ᱦᱤᱡᱩᱜᱼᱟ᱾ ᱥᱚᱪᱚᱨᱟᱪᱚᱨ ᱢᱟᱭᱟᱢ ᱦᱚᱸ ᱵᱟᱭ ᱦᱟᱛᱟᱣᱟ᱾ ᱚᱱᱟᱛᱮ ᱫᱷᱚᱨᱚᱢ ᱫᱚ ᱮᱴᱟᱜ ᱮᱴᱟᱜ ᱧᱩᱛᱩᱢ ᱛᱮᱦᱚᱸ ᱵᱚᱱ ᱮᱢᱟᱭ ᱜᱮᱭᱟ᱾ ᱟᱪᱪᱷᱟ᱾ ᱟᱫᱚ ᱱᱚᱰᱮ ᱵᱚᱱ ᱧᱮᱞᱟ ᱛᱟᱦᱞᱮ, ᱟᱵᱚ ᱡᱚᱠᱷᱚᱱ ᱵᱟᱦᱟᱜ ᱠᱟᱱᱟ ᱵᱚᱱ, ᱢᱟᱜ ᱢᱚᱬᱮᱜ ᱠᱟᱱᱟ ᱵᱚᱱ, ᱪᱤᱞᱤ ᱪᱤᱞᱤ ᱵᱚᱱ ᱵᱚᱸᱜᱟ ᱟᱠᱚ ᱠᱟᱱᱟ, ᱪᱮᱫ ᱞᱮᱠᱟ ᱵᱚᱱ ᱠᱷᱚᱸᱲ ᱮᱫᱟ᱾ ᱱᱚᱰᱮ ᱵᱚᱱ ᱧᱮᱞᱟ ᱯᱮᱭᱟ ᱫᱚ ᱟᱵᱚᱣᱟᱜ ᱜᱩᱞᱟᱹᱭ ᱠᱷᱚᱸᱲ ᱠᱟᱱᱟ, ᱜᱩᱞᱟᱠᱟᱨ, ᱟᱨ ᱢᱤᱫᱴᱮᱱ ᱫᱚᱵᱚᱱ ᱧᱮᱞᱟ ᱯᱟᱴᱟ ᱜᱟᱸᱰᱚ ᱠᱷᱚᱸᱲ᱾ ᱯᱟᱴᱟ ᱜᱟᱸᱰᱚ ᱠᱷᱚᱸᱲ᱾ ᱟᱫᱚ ᱚᱱᱟ ᱜᱩᱞᱟᱹᱭ ᱠᱷᱚᱸᱲ ᱵᱚᱱ ᱧᱮᱞᱮᱫ ᱠᱚᱣᱟ, ᱢᱤᱫᱴᱟᱝ ᱦᱮᱲᱟᱜ ᱠᱟᱞᱚᱴ ᱵᱚᱱ ᱵᱚᱸᱜᱟᱭᱮ ᱠᱟᱱᱟ, ᱢᱤᱫᱴᱟᱝ ᱟᱨᱟᱜ ᱥᱟᱺᱰᱤ ᱵᱚᱱ ᱵᱚᱸᱜᱟᱭᱮ ᱠᱟᱱᱟ, ᱟᱨ ᱢᱤᱫᱴᱟᱝ ᱯᱩᱸᱰ ᱥᱟᱺᱰᱤ᱾ ᱯᱩᱸᱰ ᱥᱟᱺᱰᱤ᱾ ᱟᱫᱚ ᱛᱟᱦᱞᱮ ᱱᱚᱝᱠᱟ ᱞᱮᱠᱟᱛᱮ ᱧᱮᱞᱚᱜ ᱠᱟᱱᱟ, ᱦᱮᱲᱟᱜ ᱠᱟᱞᱚᱴ ᱫᱚ ᱡᱟᱦᱮᱨ ᱮᱨᱟ, ᱟᱨᱟᱜ ᱥᱟᱺᱰᱤ ᱫᱚ ᱫᱷᱚᱨᱚᱢ᱾ ᱛᱟᱦᱞᱮ ᱫᱷᱚᱨᱚᱢ ᱫᱚ ᱟᱨᱟᱜ ᱥᱟᱺᱰᱤ ᱵᱚᱱ ᱮᱢᱟᱭ ᱠᱟᱱᱟ᱾ ᱛᱚᱵᱮ ᱢᱮᱱᱠᱷᱟᱱ ᱫᱤᱥᱚᱢ ᱨᱮᱱ ᱱᱟᱭᱠᱮ ᱡᱩᱫᱤᱢ ᱠᱩᱞᱤ ᱠᱚᱣᱟ, ᱩᱱᱠᱩ ᱠᱚ ᱞᱟᱹᱭᱟ ᱡᱮ ᱟᱨᱟᱜ ᱥᱟᱺᱰᱤ ᱫᱚ ᱟᱞᱮ ᱢᱚᱬᱮ ᱠᱚ ᱛᱩᱨᱩᱭ ᱠᱚ ᱧᱩᱛᱩᱢ ᱢᱚᱬᱮ ᱠᱚ ᱛᱩᱨᱩᱭ ᱠᱚ ᱧᱩᱛᱩᱢ ᱛᱮᱞᱮ ᱮᱢᱟᱭ ᱠᱟᱱᱟ᱾ ᱛᱚᱵᱮ ᱟᱨᱦᱚᱸ ᱦᱟᱸᱜ ᱢᱤᱫᱴᱟᱝ ᱢᱚᱬᱮ ᱠᱚ ᱛᱩᱨᱩᱭ ᱠᱚ ᱠᱟᱛᱷᱟ ᱫᱚ ᱢᱮᱱᱟᱜᱼᱟ, ᱚᱱᱟ ᱫᱚ ᱮᱴᱟᱜ ᱞᱟᱝ ᱜᱟᱞᱢᱟᱨᱟᱣᱟ᱾ ᱟᱫᱚ ᱱᱚᱜᱼᱚᱭ ᱡᱮ ᱫᱷᱚᱨᱚᱢ, ᱰᱟᱭᱨᱮᱠᱴ ᱫᱷᱚᱨᱚᱢ ᱧᱩᱛᱩᱢ ᱛᱮ ᱵᱟᱭ ᱦᱟᱛᱟᱣ ᱮᱫᱟ, ᱚᱱᱟ ᱢᱤᱫᱴᱟᱝ ᱩᱭᱦᱟᱹᱨ ᱨᱮᱱᱟᱜ ᱠᱟᱛᱷᱟ ᱠᱟᱱᱟ᱾ ᱟᱪᱪᱷᱟ᱾ ᱠᱟᱨᱚᱱ ᱩᱱᱤ ᱫᱚ ᱴᱷᱟᱹᱠᱩᱨ ᱥᱩᱨ ᱥᱩᱯᱩᱨᱤᱡ ᱠᱟᱱᱟᱭ᱾ ᱚᱱᱟᱛᱮ ᱪᱟᱸᱫᱚ ᱵᱚᱸᱜᱟ ᱦᱚᱸ ᱟᱹᱰᱤ ᱦᱚᱲ ᱜᱮ ᱫᱷᱚᱨᱚᱢ ᱢᱮᱱᱛᱮ ᱠᱚ ᱧᱩᱢ ᱟᱠᱟᱫᱮᱭᱟ, ᱡᱮ ᱫᱷᱚᱨᱚᱢ ᱜᱮ ᱱᱚᱣᱟ ᱚᱣᱟᱝ ᱫᱚᱭ ᱥᱤᱨᱡᱟᱹᱣ ᱟᱠᱟᱫᱟ᱾ ᱟᱪᱪᱷᱟ᱾ ᱟᱫᱚ ᱚᱱᱟ ᱞᱮᱠᱟᱛᱮ ᱛᱟᱦᱚᱞᱮ ᱟᱨᱟᱜ ᱥᱟᱺᱰᱤ ᱫᱚ ᱫᱷᱚᱨᱚᱢᱤᱡ ᱫᱟᱲᱮ ᱠᱟᱱᱟᱭ᱾ ᱟᱨ ᱚᱱᱮ ᱡᱮ ᱚᱸᱰᱮ ᱥᱟᱯᱟᱵ ᱠᱚᱵᱚᱱ ᱫᱚᱦᱚ ᱠᱟᱜ ᱫᱚ, ᱡᱟᱦᱮᱨ ᱮᱨᱟ ᱫᱚ ᱫᱟᱹᱣᱲᱟᱹᱭ ᱫᱤᱯᱤᱞᱟ, ᱢᱟᱞᱟᱭ ᱦᱚᱨᱚᱜᱟ, ᱥᱟᱠᱚᱢᱮ ᱦᱚᱨᱚᱜᱟ ᱟᱨ ᱡᱚᱱᱚᱜ ᱮ ᱥᱟᱵᱟ᱾ ᱢᱟᱨᱟᱝ ᱵᱩᱨᱩ ᱫᱚ ᱠᱟᱹᱯᱤ ᱥᱟᱵᱟᱭ ᱟᱨ ᱢᱚᱬᱮ ᱠᱚ ᱛᱩᱨᱩᱭ ᱠᱚᱫᱚ ᱵᱟᱹᱲᱥᱤ ᱦᱟᱯᱟ ᱠᱚ ᱥᱟᱵᱟ᱾ ᱚᱱᱟᱛᱮ ᱦᱟᱯᱟ ᱫᱚ ᱟᱢᱫᱟ ᱛᱟᱦᱮᱱᱟ᱾ ᱟᱢᱫᱟ ᱛᱟᱦᱮᱱᱟ᱾ ᱚᱱᱟ ᱫᱚ ᱢᱤᱫᱴᱮᱱ ᱫᱚ ᱵᱟᱝ ᱛᱟᱦᱮᱱᱟ᱾ ᱩᱱᱠᱩ ᱫᱚᱠᱚ ᱥᱟᱸᱜᱮ ᱜᱮᱭᱟ ᱠᱚ, ᱢᱚᱬᱮ ᱠᱚᱫᱚ ᱢᱚᱬᱮ ᱵᱚᱭᱦᱟ ᱜᱮᱭᱟ ᱠᱚ, ᱥᱮ ᱛᱩᱨᱩᱭ ᱠᱚᱫᱚ ᱛᱩᱨᱩᱭ ᱵᱚᱭᱦᱟ᱾ ᱛᱟᱦᱞᱮ ᱟᱜᱼᱥᱟᱨ ᱫᱚ ᱚᱠᱚᱭᱟᱜ ᱠᱟᱱᱟ? ᱫᱷᱚᱨᱚᱢᱟᱜ ᱠᱟᱱᱟ᱾ ᱟᱪᱪᱷᱟ᱾ ᱢᱮᱱᱠᱷᱟᱱ ᱱᱚᱰᱮ ᱵᱚᱞᱮ ᱫᱚ ᱫᱷᱚᱨᱚᱢ ᱢᱟ ᱵᱟᱭ ᱦᱤᱡᱩᱜ ᱠᱟᱱᱟ᱾ ᱛᱟᱦᱞᱮ ᱚᱱᱟᱛᱮ ᱫᱷᱚᱨᱚᱢᱟᱜ ᱥᱟᱯᱟᱵ ᱫᱚ ᱢᱚᱬᱮ ᱠᱚ ᱛᱩᱨᱩᱭ ᱠᱚᱜᱮ ᱠᱚ ᱥᱟᱵ ᱮᱫᱟ᱾ ᱟᱪᱪᱷᱟ᱾ ᱱᱚᱣᱟ ᱢᱤᱫᱴᱟᱝ ᱟᱵᱚᱣᱟᱜ ᱡᱟᱦᱟᱸ ᱵᱚᱱ ᱠᱟᱹᱢᱤ ᱠᱟᱱᱟ, ᱚᱱᱟ ᱧᱮᱞᱚᱜ ᱠᱟᱱᱟ᱾ ᱧᱮᱞᱚᱜ ᱠᱟᱱᱟ᱾ ᱤᱱᱟᱹ ᱛᱟᱭᱚᱢ ᱵᱚᱱ ᱧᱮᱞᱟ, ᱡᱚᱱᱢᱚᱜ ᱨᱮ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱟᱵᱚ ᱪᱮᱫ ᱵᱚᱱ ᱵᱚᱸᱜᱟᱭᱮᱫᱟ, ᱪᱮᱫ ᱵᱚᱱ ᱪᱤᱠᱟᱹᱭᱮᱫᱟ? ᱡᱚᱱᱢᱚ ᱨᱮᱱᱟᱜ ᱠᱟᱹᱢᱤ ᱫᱚ ᱯᱮ ᱢᱟᱦᱟ ᱨᱮ ᱢᱮᱱᱟᱜ ᱛᱟᱵᱚᱱᱟ᱾ ᱢᱤᱫᱴᱟᱝ ᱫᱚ ᱡᱚᱱᱢᱚ ᱦᱤᱞᱳᱜ, ᱡᱟᱦᱟᱸ ᱱᱟᱨᱛᱟ, 5 ᱢᱟᱦᱟ ᱦᱤᱞᱳᱜ, ᱡᱟᱦᱟᱸ ᱫᱚ ᱦᱚᱭᱚ ᱨᱩᱣᱟᱹᱲ, ᱟᱨ 9 ᱢᱟᱦᱟ ᱦᱤᱞᱳᱜ ᱪᱷᱟᱹᱴᱭᱟᱹᱨ᱾ ᱪᱷᱟᱹᱴᱭᱟᱹᱨ᱾ ᱦᱚᱭᱚ ᱨᱩᱣᱟᱹᱲ ᱫᱚ ᱪᱮᱫ ᱠᱟᱱᱟ? ᱱᱤᱢ ᱫᱟᱠᱟ ᱠᱚ ᱵᱚᱸᱜᱟᱭᱟ, ᱯᱚᱣᱟᱛᱤ ᱠᱚ ᱡᱚᱢ ᱦᱚᱪᱚᱭᱮᱭᱟ, ᱟᱨ ᱧᱩᱛᱩᱢ ᱠᱚ ᱦᱚᱦᱚᱭ ᱛᱟᱭᱟ ᱜᱤᱫᱽᱨᱟᱹ, ᱟᱨ ᱥᱟᱥᱟᱝ ᱥᱩᱛᱟᱹᱢ ᱰᱚᱨᱟᱣᱮᱭᱟᱠᱚ, ᱱᱟᱣᱟ ᱵᱚᱥᱛᱨᱚ ᱠᱚ ᱮᱢᱟᱭᱟ, ᱢᱮᱱᱫᱚ ᱢᱟᱹᱱᱢᱤ ᱴᱷᱮᱱ ᱠᱚ ᱢᱮᱥᱟ ᱠᱮᱫᱮᱭᱟ᱾ ᱢᱩᱪᱟᱹᱫ ᱡᱟᱦᱟᱸ ᱪᱷᱟᱹᱴᱭᱟᱹᱨ ᱠᱟᱹᱢᱤ ᱠᱟᱱᱟ 9 ᱢᱟᱦᱟ ᱨᱮ, ᱚᱸᱰᱮ ᱫᱚ ᱱᱟᱭᱠᱮ ᱵᱚᱸᱜᱟᱭᱟᱭ ᱛᱟᱞᱟ ᱨᱟᱪᱟᱨᱮ᱾ ᱛᱟᱦᱞᱮ ᱪᱮᱫ ᱮ ᱵᱚᱸᱜᱟᱭᱟ? ᱚᱸᱰᱮ ᱧᱮᱞᱚᱜ ᱠᱟᱱᱟ ᱡᱷᱚᱛᱚ ᱠᱷᱚᱱ ᱯᱳᱭᱞᱳ ᱛᱮ ᱵᱚᱸᱜᱟᱭᱟ ᱵᱮᱨᱮᱞ ᱫᱟᱜ᱾ ᱵᱮᱨᱮᱞ ᱫᱟᱜ᱾ ᱛᱟᱦᱞᱮ ᱵᱮᱨᱮᱞ ᱫᱟᱜ ᱚᱠᱚᱭ ᱧᱩᱛᱩᱢ ᱛᱮ ᱵᱚᱸᱜᱟᱭᱟᱭ? ᱚᱸᱰᱮ ᱫᱚ ᱵᱚᱸᱜᱟᱭᱮᱫᱟᱭ ᱫᱷᱚᱨᱚᱢ ᱧᱩᱛᱩᱢ ᱛᱮ᱾ ᱛᱟᱦᱞᱮ ᱱᱮᱜᱼᱮ ᱱᱤᱭᱟᱹ ᱠᱟᱹᱢᱤ ᱛᱮᱜᱮ ᱧᱮᱞ ᱧᱟᱢᱚᱜ ᱠᱟᱱᱟ ᱡᱮ ᱫᱷᱚᱨᱚᱢ ᱫᱚ ᱵᱮᱨᱮᱞ ᱫᱟᱜ ᱛᱮᱦᱚᱸᱭ ᱵᱚᱫᱷᱟᱜ ᱠᱟᱱᱟ ᱟᱨ ᱟᱨᱟᱜ ᱥᱟᱹᱲᱤ ᱛᱮᱦᱚᱸᱭ ᱵᱚᱫᱷᱟᱜ ᱠᱟᱱᱟ᱾ ᱵᱚᱫᱷᱟᱜ ᱠᱟᱱᱟ᱾ ᱟᱨ ᱡᱚᱠᱷᱮᱡ ᱡᱚᱠᱷᱮᱡ ᱫᱚ ᱟᱨᱟᱜ ᱥᱟᱹᱲᱤ ᱫᱚ ᱟᱡ ᱧᱩᱛᱩᱢ ᱛᱮᱫᱚ ᱵᱟᱭ ᱦᱟᱛᱟᱣ ᱮᱫᱟ, ᱢᱚᱬᱮ ᱠᱚ ᱛᱩᱨᱩᱭ ᱠᱚ ᱦᱟᱛᱟᱣᱮᱫ ᱛᱟᱭᱟ᱾ ᱟᱪᱪᱷᱟ᱾ ᱛᱟᱦᱞᱮ ᱫᱷᱚᱨᱚᱢᱟᱜ ᱠᱟᱛᱷᱟ ᱫᱚ ᱚᱱᱮ ᱚᱱᱠᱟᱱᱟ᱾ ᱩᱱᱤ ᱫᱚ ᱥᱚᱪᱚᱨᱟᱪᱚᱨ ᱢᱟᱭᱟᱢ ᱵᱟᱭ ᱦᱟᱛᱟᱣᱟ, ᱥᱚᱪᱚᱨᱟᱪᱚᱨ ᱥᱟᱫᱚᱢ ᱪᱟᱫᱚᱨ ᱛᱮ ᱢᱟᱹᱱᱢᱤ ᱴᱷᱮᱱ ᱵᱟᱭ ᱦᱤᱡᱩᱜᱼᱟ᱾ ᱟᱪᱪᱷᱟ᱾ ᱪᱮᱫᱟᱜ? ᱟᱵᱚ ᱡᱚᱠᱷᱚᱱ ᱵᱟᱦᱟ ᱨᱮᱵᱚᱱ ᱥᱮᱨᱮᱧᱟ, ᱢᱟᱜ ᱢᱚᱬᱮ ᱵᱚᱱ ᱥᱮᱨᱮᱧᱟ, ᱚᱱᱟ ᱥᱮᱨᱮᱧ ᱨᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱣᱟᱜ ᱠᱟᱛᱷᱟ ᱜᱮ ᱢᱮᱱᱟᱜᱼᱟ᱾ ᱫᱷᱚᱨᱚᱢ ᱧᱩᱛᱩᱢ ᱛᱮ ᱚᱠᱟ ᱴᱷᱮᱱ ᱦᱚᱸ ᱥᱮᱨᱮᱧ ᱫᱚ ᱵᱟᱹᱧ ᱟᱸᱡᱚᱢ ᱟᱠᱟᱫᱟ᱾ ᱛᱟᱦᱞᱮ ᱫᱷᱚᱨᱚᱢ ᱧᱩᱛᱩᱢ ᱛᱮ ᱥᱮᱨᱮᱧ ᱵᱟᱹᱱᱩᱜ ᱠᱷᱟᱱ ᱫᱷᱚᱨᱚᱢ ᱫᱚ ᱵᱟᱭ ᱦᱤᱡᱩᱜ ᱠᱟᱱᱟ᱾ ᱛᱟᱦᱞᱮ ᱩᱱᱤ ᱵᱟᱠᱷᱨᱟ ᱛᱮᱫᱚ ᱱᱩᱠᱩ ᱠᱚ ᱦᱤᱡᱩᱜ ᱠᱟᱱᱟ, ᱢᱚᱬᱮ ᱠᱚ ᱛᱩᱨᱩᱭ ᱠᱚᱜᱮ ᱩᱱᱤᱭᱟᱜ ᱥᱮᱵᱟ ᱠᱚ ᱟᱛᱟᱝ ᱤᱫᱤᱭᱮᱫᱟ᱾ ᱟᱪᱪᱷᱟ᱾ ᱚᱱᱮ ᱚᱱᱠᱟ ᱫᱷᱚᱨᱚᱢ᱾ ᱛᱟᱦᱞᱮ ᱱᱚᱜᱼᱚ ᱱᱚᱣᱟ ᱵᱟᱨᱭᱟ ᱯᱮᱭᱟ ᱡᱤᱱᱤᱥ ᱞᱟᱝ ᱜᱟᱞᱢᱟᱨᱟᱣ ᱠᱮᱫᱟ᱾ ᱢᱤᱫᱴᱟᱝ ᱫᱚ ᱦᱩᱭᱩᱜ ᱠᱟᱱᱟ ᱪᱷᱟᱹᱴᱭᱟᱹᱨ ᱨᱮᱫᱚ ᱫᱟᱜ ᱵᱚᱱ ᱵᱚᱸᱜᱟᱭᱮᱫᱟ ᱫᱷᱚᱨᱚᱢ ᱧᱩᱛᱩᱢ ᱛᱮ, ᱡᱟᱦᱮᱨ ᱨᱮᱫᱚ ᱟᱨᱟᱜ ᱥᱟᱹᱲᱤ ᱵᱚᱱ ᱵᱚᱸᱜᱟᱭ ᱠᱟᱱᱟ ᱫᱷᱚᱨᱚᱢ ᱧᱩᱛᱩᱢ ᱛᱮ, ᱟᱨ ᱵᱟᱠᱷᱟᱱ ᱢᱚᱬᱮ ᱠᱚ ᱛᱩᱨᱩᱭ ᱠᱚ ᱧᱩᱛᱩᱢ ᱛᱮ᱾ ᱢᱚᱬᱮ ᱠᱚ ᱛᱩᱨᱩᱭ ᱠᱚ ᱧᱩᱛᱩᱢ ᱛᱮ᱾ ᱟᱨ ᱟᱜᱼᱥᱟᱨ ᱫᱚ ᱫᱷᱚᱨᱚᱢᱟᱜ ᱥᱟᱯᱟᱵ ᱠᱟᱱᱟ, ᱢᱮᱱᱠᱷᱟᱱ ᱫᱷᱚᱨᱚᱢᱟᱜ ᱧᱩᱛᱩᱢ ᱛᱮ ᱥᱮᱨᱮᱧ ᱵᱟᱹᱱᱩᱜᱼᱟ᱾ ᱱᱚᱣᱟ ᱠᱚᱵᱚᱱ ᱧᱮᱞ ᱧᱟᱢ ᱮᱫᱟ᱾ ᱟᱨ ᱪᱮᱫ ᱵᱚᱱ ᱧᱮᱞ ᱧᱟᱢ ᱮᱫᱟ? ᱫᱤᱥᱚᱢ ᱨᱮᱵᱚᱱ ᱧᱮᱞᱟ, ᱟᱵᱚᱣᱟᱜ ᱥᱚᱢᱟᱡᱽ ᱨᱮ ᱵᱟᱦᱚᱧᱦᱟᱨᱤᱭᱟᱹ ᱵᱚᱠᱚᱛ ᱵᱟᱹᱦᱩ ᱫᱚ ᱡᱚᱯᱚᱴᱮᱫ ᱫᱚ ᱢᱟᱱᱟ ᱜᱮᱭᱟ᱾ ᱢᱟᱱᱟ ᱜᱮᱭᱟ᱾ ᱵᱟᱞᱟ ᱥᱟᱠᱟ ᱡᱚᱯᱚᱴᱮᱫ ᱢᱟᱱᱟ ᱜᱮᱭᱟ᱾ ᱢᱟᱱᱮ ᱵᱟᱞᱟ ᱠᱚᱲᱟ ᱵᱟᱞᱟ ᱠᱩᱲᱤ ᱵᱟᱹᱠᱤᱱ ᱡᱚᱯᱚᱴᱮᱜᱼᱟ᱾ ᱵᱟᱞᱟ ᱠᱚᱲᱟ ᱵᱟᱞᱟ ᱠᱚᱲᱟ ᱫᱚᱠᱤᱱ ᱡᱚᱯᱚᱴᱮᱜᱼᱟ᱾ ᱵᱟᱞᱟ ᱠᱩᱲᱤ ᱵᱟᱞᱟ ᱠᱩᱲᱤ ᱠᱤᱱ ᱡᱚᱯᱚᱴᱮᱜᱼᱟ᱾ ᱵᱟᱞᱟ ᱠᱚᱲᱟ ᱟᱨ ᱵᱟᱞᱟ ᱠᱩᱲᱤ ᱫᱚ ᱵᱟᱹᱠᱤᱱ ᱡᱚᱯᱚᱴᱮᱜᱼᱟ᱾ ᱟᱡᱷᱱᱟᱨᱤᱭᱟ ᱵᱟᱠᱚ ᱡᱚᱯᱚᱴᱮᱜᱼᱟ᱾ ᱛᱚ ᱱᱚᱝᱠᱟᱱᱟᱜ ᱠᱚᱛᱚᱠ ᱜᱩᱞᱟᱹ ᱡᱟᱭᱜᱟ, ᱠᱚᱛᱚᱠ ᱜᱩᱞᱟᱹ ᱥᱚᱢᱚᱭ ᱱᱚᱝᱠᱟ ᱦᱩᱭ ᱠᱟᱱᱟ, ᱦᱚᱭᱛᱳ ᱵᱟᱞᱟᱭᱟ ᱠᱚ ᱛᱟᱯᱟᱢ ᱟᱠᱟᱱᱟ᱾ ᱦᱚᱭᱛᱳ ᱨᱟᱹᱜᱤ ᱛᱮ ᱵᱚᱠᱚᱛ ᱵᱟᱹᱦᱩᱭ ᱫᱟᱞ ᱟᱠᱟᱫᱮᱭᱟ᱾ ᱱᱚᱜᱼᱚ ᱱᱚᱝᱠᱟᱱᱟᱜ ᱠᱚᱫᱚ ᱟᱹᱰᱤ ᱢᱟᱨᱟᱝ ᱯᱟᱯ ᱠᱟᱱᱟ᱾ ᱠᱤᱝᱵᱟ ᱧᱮᱞ ᱟᱠᱟᱱᱟ ᱟᱵᱚᱨᱮᱱ ᱛᱤᱨᱞᱟᱹ ᱦᱚᱯᱚᱱ ᱱᱟᱦᱮᱞ ᱮ ᱥᱟᱵ ᱠᱮᱫᱟ ᱡᱟᱦᱟᱸ ᱞᱮᱠᱟᱱ ᱠᱟᱨᱚᱱ ᱛᱮᱜᱮ, ᱠᱤᱝᱵᱟ ᱟᱬᱜᱚᱢ ᱨᱮ ᱫᱮᱡ ᱮᱱᱟ, ᱟᱬᱜᱚᱢ ᱨᱮ ᱫᱮᱡ ᱮᱱᱟ, ᱦᱮᱸ᱾ ᱡᱟᱦᱟᱸ ᱞᱮᱠᱟᱱ ᱠᱟᱨᱚᱱ ᱛᱮᱜᱮ, ᱛᱟᱦᱞᱮ ᱚᱱᱟ ᱠᱚᱫᱚ ᱯᱟᱯ ᱠᱟᱱᱟ᱾ ᱛᱟᱦᱞᱮ ᱚᱱᱮ ᱚᱱᱠᱟᱱ ᱠᱷᱮᱛᱨᱚ ᱨᱮ ᱚᱠᱟ ᱫᱚ ᱵᱟᱦᱚᱧᱦᱟᱨᱤᱭᱟᱹ ᱡᱚᱯᱚᱴᱮᱫ ᱨᱮ, ᱚᱠᱟ ᱫᱚ ᱵᱟᱞᱟᱭᱟ ᱵᱟᱞᱟᱥᱟᱠᱟ ᱡᱚᱯᱚᱴᱮᱫ ᱨᱮ, ᱚᱠᱟ ᱫᱚ ᱢᱟᱱᱮ ᱟᱡᱷᱱᱟᱨᱤᱭᱟᱹ ᱡᱚᱯᱚᱴᱮᱫ ᱨᱮ, ᱱᱚᱜᱼᱚ ᱱᱚᱝᱠᱟᱱᱟᱜ ᱠᱷᱮᱛᱨᱚ ᱠᱤᱝᱵᱟ ᱥᱟᱠᱟᱢ ᱚᱲᱮᱡ ᱠᱚᱨᱮ, ᱩᱱ ᱫᱚᱵᱚᱱ ᱧᱮᱞᱟ ᱠᱩᱞᱦᱤ ᱢᱩᱪᱟᱹᱫ ᱫᱚᱵᱚᱴ ᱨᱮ ᱵᱚᱸᱜᱟ ᱦᱩᱭᱩᱜᱼᱟ᱾ ᱠᱩᱞᱦᱤ ᱢᱩᱪᱟᱹᱫ ᱫᱚᱵᱚᱴ ᱨᱮ᱾ ᱛᱟᱦᱞᱮ ᱚᱸᱰᱮ ᱵᱚᱱ ᱵᱚᱸᱜᱟᱭ ᱠᱟᱱᱟ ᱚᱠᱚᱭ? ᱩᱱ ᱫᱚᱵᱚᱱ ᱵᱚᱸᱜᱟᱭ ᱠᱟᱱᱟ ᱜᱚᱞᱟ ᱵᱚᱫᱟ᱾ ᱜᱚᱞᱟ ᱵᱚᱫᱟ ᱚᱠᱚᱭᱤᱡ ᱫᱟᱲᱮ ᱠᱟᱱᱟᱭ? ᱩᱱᱤ ᱫᱚ ᱫᱷᱚᱨᱚᱢᱤᱡ ᱫᱟᱲᱮ᱾ ᱡᱟᱦᱟᱸᱭ ᱟᱨᱟᱜ ᱥᱟᱺᱰᱤ ᱠᱟᱱᱟᱭ, ᱩᱱᱤ ᱜᱮ ᱥᱮᱬᱟ ᱨᱩᱯ ᱦᱩᱭᱩᱜ ᱠᱟᱱᱟᱭ ᱜᱚᱞᱟ ᱵᱚᱫᱟ᱾ ᱫᱷᱚᱨᱚᱢᱤᱡ ᱫᱟᱲᱮ ᱫᱚ ᱚᱱᱟᱛᱮ ᱜᱚᱞᱟ ᱵᱚᱫᱟ ᱠᱟᱱᱟᱭ ᱟᱨ ᱟᱨᱟᱜ ᱥᱟᱺᱰᱤ ᱠᱟᱱᱟᱭ᱾ ᱟᱪᱪᱷᱟ᱾ ᱚᱸᱰᱮ ᱫᱚ ᱚᱱᱮ ᱮᱢᱟᱨᱡᱮᱱᱥᱤ ᱴᱟᱭᱤᱢ ᱨᱮᱫᱚ ᱫᱤᱥᱚᱢ ᱰᱤᱦᱤ ᱩᱱ ᱫᱚ ᱟᱹᱛᱩ ᱵᱟᱦᱮᱨ ᱨᱮ, ᱱᱟᱭᱠᱮ ᱫᱚ ᱟᱹᱛᱩ ᱨᱮ, ᱱᱟᱭᱠᱮ ᱫᱚ ᱩᱱ ᱫᱚ ᱵᱟᱦᱮᱨ ᱨᱮ᱾ ᱫᱤᱥᱚᱢ ᱰᱤᱦᱤ ᱚᱸᱰᱮ ᱫᱚ ᱫᱷᱚᱨᱚᱢ ᱧᱩᱛᱩᱢ ᱛᱮ ᱜᱚᱞᱟ ᱵᱚᱫᱟ ᱵᱚᱸᱜᱟᱭᱮᱫᱟ, ᱛᱚᱵᱮᱭᱮᱱᱟ ᱩᱱᱠᱩ ᱦᱚᱲ ᱠᱚ ᱚᱱᱟ ᱯᱟᱯ ᱠᱷᱚᱱ ᱠᱚ ᱦᱟᱞᱟᱜ ᱠᱟᱱᱟ᱾ ᱦᱟᱞᱟᱜ ᱠᱟᱱᱟ᱾ ᱱᱚᱜᱼᱚ ᱱᱚᱣᱟ ᱦᱩᱭᱩᱜ ᱠᱟᱱᱟ ᱟᱵᱚᱣᱟᱜ ᱥᱚᱢᱟᱡᱽ ᱨᱮ ᱫᱷᱚᱨᱚᱢ ᱨᱮᱱᱟᱜ ᱮᱱᱮᱢ ᱟᱨ ᱫᱷᱚᱨᱚᱢ ᱨᱮᱱᱟᱜ ᱠᱟᱹᱢᱤ ᱠᱟᱱᱟ᱾ ᱟᱪᱪᱷᱟ᱾ ᱟᱫᱚ ᱚᱱᱟ ᱨᱚᱠᱚᱢ ᱛᱮ ᱫᱷᱚᱨᱚᱢ ᱫᱚ ᱵᱮᱨᱮᱞ ᱫᱟᱜ ᱛᱮᱦᱚᱸᱭ ᱥᱮᱵᱟᱜ ᱠᱟᱱᱟ᱾ ᱡᱚᱠᱷᱮᱡ ᱡᱚᱠᱷᱮᱡ ᱫᱚ ᱢᱚᱬᱮ ᱠᱚ ᱛᱩᱨᱩᱭ ᱠᱚ ᱧᱩᱛᱩᱢ ᱛᱮ ᱦᱟᱛᱟᱣ ᱮᱫᱟᱭ᱾ ᱡᱚᱠᱷᱮᱡ ᱡᱚᱠᱷᱮᱡ ᱫᱚ ᱫᱷᱚᱨᱚᱢ ᱧᱩᱛᱩᱢ ᱠᱟᱛᱮ ᱦᱚᱸ ᱢᱟᱭᱟᱢ ᱫᱚ ᱦᱟᱛᱟᱣ, ᱢᱟᱱᱮ ᱵᱚᱱ ᱮᱢᱮᱫ ᱜᱮᱭᱟ ᱵᱚᱱ᱾ ᱟᱪᱪᱷᱟ᱾ ᱡᱮᱢᱚᱱ ᱡᱚᱨᱚᱭ ᱫᱟᱵᱚᱱ᱾ ᱚᱱᱟ ᱦᱚᱸ ᱚᱸᱰᱮ ᱫᱚ ᱥᱚᱢᱚᱭ ᱫᱚᱭ ᱞᱟᱜᱟᱜ ᱠᱟᱱᱟ᱾ ᱟᱪᱪᱷᱟ᱾ ᱟᱨ ᱢᱤᱫ ᱥᱚᱢᱚᱭ ᱫᱚ ᱧᱮᱞᱟᱵᱚᱱ ᱠᱮᱵᱚᱞ ᱧᱩᱛᱩᱢ ᱞᱟᱹᱭ ᱞᱮᱠᱷᱟᱱ ᱜᱮ ᱦᱩᱭᱩᱜᱼᱟ᱾ ᱪᱟᱸᱫᱳ ᱵᱚᱸᱜᱟ ᱧᱩᱛᱩᱢ ᱞᱟᱹᱭ ᱞᱮᱠᱷᱟᱱ ᱚᱱᱟ ᱫᱚ ᱫᱷᱚᱨᱚᱢ ᱰᱟᱠ ᱵᱚᱱ ᱢᱮᱛᱟᱜ ᱠᱟᱱ ᱜᱮᱭᱟ᱾ ᱫᱷᱚᱨᱚᱢ ᱰᱟᱠ ᱵᱚᱱ ᱢᱮᱛᱟᱜ ᱠᱟᱱ ᱜᱮᱭᱟ᱾ ᱡᱮᱢᱚᱱ ᱵᱟᱯᱞᱟ ᱨᱮ ᱟᱵᱚ ᱫᱚ ᱦᱚᱨᱤᱵᱚᱞ ᱵᱚᱱ ᱞᱟᱹᱭᱫᱟ, ᱡᱮᱞᱮᱧ ᱰᱟᱦᱟᱨ ᱨᱮ ᱦᱚᱨᱤᱵᱚᱞ ᱵᱚᱱ ᱢᱮᱱᱫᱟ᱾ ᱛᱟᱦᱞᱮ ᱦᱚᱨᱤᱵᱚᱞ ᱫᱚ ᱚᱠᱚᱭᱴᱟᱜ ᱵᱚᱸᱜᱟ ᱠᱟᱱᱟᱭ? ᱩᱱᱤ ᱫᱚ ᱪᱟᱸᱫᱳ ᱵᱚᱸᱜᱟ ᱠᱟᱱᱟᱭ᱾ ᱪᱟᱸᱫᱳ ᱵᱚᱸᱜᱟ ᱧᱩᱛᱩᱢ ᱦᱚᱨᱤᱵᱚᱞ᱾ ᱟᱫᱚ ᱩᱱᱤ ᱦᱚᱸ ᱵᱚᱱ ᱞᱟᱹᱭᱫᱟ ᱫᱷᱚᱨᱚᱢ ᱰᱟᱠ᱾ ᱚᱱᱟᱛᱮ ᱟᱹᱰᱤ ᱥᱚᱢᱚᱭ ᱜᱮ ᱪᱟᱸᱫᱳ ᱵᱚᱸᱜᱟ ᱥᱚᱢᱟᱱ ᱥᱚᱢᱟᱱ ᱫᱷᱚᱨᱚᱢ ᱵᱚᱱ ᱞᱟᱹᱭ ᱠᱟᱱ ᱜᱮᱭᱟ᱾ ᱚᱱᱟᱛᱮ ᱟᱹᱰᱤ ᱦᱚᱲ ᱜᱩᱨᱩ ᱠᱚ ᱞᱟᱹᱭ ᱮᱫᱟ ᱡᱮ ᱱᱚᱣᱟ ᱚᱲᱟᱜ ᱫᱚ ᱫᱷᱚᱨᱚᱢ ᱜᱮ ᱵᱮᱱᱟᱣ ᱟᱠᱟᱫᱟᱭ᱾ ᱫᱷᱚᱨᱚᱢ ᱜᱮ ᱵᱮᱱᱟᱣ ᱟᱠᱟᱫᱟᱭ᱾ ᱛᱟᱨ ᱢᱟᱱᱮ ᱫᱷᱚᱨᱚᱢ ᱫᱚ ᱪᱟᱸᱫᱳ ᱵᱚᱸᱜᱟ ᱥᱩᱨ ᱨᱤᱱᱤᱡ ᱠᱟᱱᱟᱭ᱾ ᱚᱱᱟᱛᱮ ᱩᱱᱤ ᱫᱚ ᱥᱚᱵ ᱥᱚᱢᱚᱭ ᱡᱤᱣᱤ ᱠᱚ ᱵᱟᱭ ᱱᱟᱥᱟᱣᱟ, ᱥᱮ ᱥᱚᱵ ᱥᱚᱢᱚᱭ ᱢᱟᱹᱱᱢᱤ ᱥᱟᱞᱟᱜ ᱵᱟᱭ ᱦᱮᱡ ᱜᱚᱫᱚᱜᱼᱟ᱾ ᱛᱚ ᱱᱚᱜᱼᱚ ᱱᱤᱭᱟᱹ ᱠᱚ ᱠᱟᱛᱷᱟ ᱦᱟᱸᱜ ᱫᱷᱚᱨᱚᱢ ᱤᱫᱤ ᱠᱟᱛᱮ ᱵᱟᱲᱟᱭ ᱢᱮᱱᱟᱜᱼᱟ᱾ ᱟᱪᱪᱷᱟ, ᱟᱪᱪᱷᱟ᱾ ᱛᱟᱦᱞᱮ ᱢᱟ ᱱᱚᱣᱟ ᱠᱚ ᱠᱟᱛᱷᱟ ᱵᱤᱪᱟᱹᱨᱮᱫ ᱛᱟᱵᱚᱱ ᱯᱮ᱾ ᱟᱯᱮᱭᱟᱜ ᱟᱹᱛᱩ ᱡᱟᱦᱮᱨ ᱨᱮ ᱟᱯᱮ ᱫᱷᱚᱨᱚᱢ ᱯᱮ ᱥᱮᱵᱟᱭ ᱠᱟᱱᱟ ᱚᱠᱚᱭ ᱧᱩᱛᱩᱢ ᱛᱮ, ᱥᱮ ᱵᱟᱯᱮ ᱥᱮᱵᱟᱭ ᱠᱟᱱᱟ? ᱪᱷᱟᱹᱴᱭᱟᱹᱨ ᱨᱮ ᱵᱮᱨᱮᱞ ᱫᱟᱜ ᱯᱮ ᱪᱚᱰᱚᱨ ᱫᱟ ᱥᱮ ᱵᱟᱝ? ᱪᱚᱰᱚᱨ ᱠᱷᱟᱱ ᱯᱮ ᱚᱠᱚᱭ ᱧᱩᱛᱩᱢ ᱛᱮ? ᱚᱱᱠᱟᱱᱟᱜ ᱜᱷᱟᱹᱴ ᱠᱚ, ᱢᱟᱱᱮ ᱫᱳᱥ ᱠᱚ ᱦᱩᱭ ᱞᱮᱱᱠᱷᱟᱱ, ᱵᱟᱦᱚᱧᱦᱟᱨᱤᱭᱟ ᱡᱚᱯᱚᱴᱮᱫ, ᱟᱡᱷᱱᱟᱨᱤᱭᱟ ᱡᱚᱯᱚᱴᱮᱫ, ᱥᱮ ᱵᱟᱞᱟ ᱥᱟᱠᱟ ᱫᱟᱞ ᱛᱟᱯᱟᱢ, ᱱᱚᱝᱠᱟᱱᱟᱜ ᱠᱚ ᱦᱩᱭ ᱞᱮᱱᱠᱷᱟᱱ ᱠᱩᱞᱦᱤ ᱢᱩᱪᱟᱹᱫ ᱫᱚ ᱵᱟᱹᱴᱤ ᱨᱮ ᱵᱚᱸᱜᱟ ᱵᱩᱨᱩᱭ ᱫᱟᱯᱮ ᱥᱮ ᱵᱟᱝ? ᱱᱚᱣᱟ ᱠᱚ ᱵᱤᱪᱟᱹᱨ ᱯᱮ, ᱟᱪᱟᱨ ᱯᱮ ᱟᱨ ᱠᱚᱢᱮᱱᱴ ᱛᱟᱵᱚᱱ ᱯᱮ, ᱥᱮ ᱪᱮᱫ? ᱦᱳᱭ᱾ ᱦᱮᱸ᱾ ᱢᱟ ᱛᱟᱦᱚᱞᱮ, ᱛᱮᱦᱮᱧ ᱱᱚᱣᱟ ᱜᱟᱞᱢᱟᱨᱟᱣ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱟᱯᱮᱭᱟᱜ ᱚᱯᱤᱱᱤᱭᱚᱱ ᱠᱚᱢᱮᱱᱴ ᱛᱟᱞᱟᱛᱮ ᱮᱢ ᱛᱟᱵᱚᱱ ᱯᱮ᱾ ᱦᱮᱸ᱾ ᱧᱟᱯᱟᱢ ᱟᱵᱚᱱ ᱟᱨᱦᱚᱸ ᱢᱤᱫᱴᱟᱝ ᱛᱟᱭᱚᱢ ᱫᱟᱨᱟᱢ ᱱᱚᱣᱟ ᱵᱷᱤᱰᱤᱭᱳ ᱨᱮ᱾ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ ᱥᱟᱶᱛᱮ ᱜᱩᱨᱩ ᱵᱟᱵᱟ ᱢᱟ ᱡᱚᱦᱟᱨ᱾ ᱢᱟ ᱡᱚᱦᱟᱨ, ᱡᱚᱦᱟᱨ᱾